ᱡᱚᱦᱟᱨ᱾ ᱱᱤᱛ ᱤᱧ ᱢᱤᱱᱟᱹᱧᱟ ᱞᱤᱴᱤᱯᱟᱲᱟ ᱵᱤᱫᱷᱟᱱ ᱥᱚᱵᱷᱟ ᱨᱮᱭᱟᱜ ᱱᱚᱣᱟ ᱨᱟᱸᱜᱟ ᱟᱛᱳ ᱰᱩᱝᱨᱤ ᱴᱚᱞᱟ ᱨᱮ᱾ ᱟᱯᱮ ᱯᱮ ᱧᱮᱞᱮᱫ ᱠᱟᱱᱟ, ᱱᱚᱜᱼᱚᱭ ᱠᱷᱮᱛ ᱢᱮᱱᱟᱜᱼᱟ᱾ ᱱᱚᱣᱟ ᱠᱷᱮᱛ ᱥᱩᱨ ᱨᱮ ᱟᱯᱮ ᱯᱮ ᱧᱮᱞ ᱧᱟᱢ ᱮᱫᱟ, ᱡᱷᱟᱹᱞᱤ ᱠᱚ ᱚᱰᱟᱣ ᱠᱟᱫᱟ᱾ ᱡᱷᱟᱹᱞᱤ ᱥᱟᱶᱛᱮ ᱧᱮᱞᱚᱜ ᱠᱟᱱᱟ, ᱫᱟᱜ ᱦᱚᱸ ᱟᱹᱛᱩᱜ ᱠᱟᱱᱟ, ᱫᱟᱜ ᱟᱹᱛᱩᱜ ᱠᱟᱱᱟ᱾ ᱟᱨ ᱱᱚᱣᱟ ᱫᱟᱜ ᱵᱚᱱ ᱧᱮᱞ ᱮᱫᱟ, ᱫᱟᱜ ᱫᱚ ᱯᱷᱟᱹᱨᱭᱟᱹ ᱧᱚᱜ ᱜᱮᱭᱟ, ᱴᱷᱤᱠ ᱜᱮᱭᱟ, ᱟᱹᱰᱤ ᱱᱟᱯᱟᱭ ᱯᱷᱟᱹᱨᱭᱟᱹ ᱜᱮᱭᱟ, ᱧᱮᱞ ᱧᱟᱢᱚᱜ ᱠᱟᱱᱟ, ᱫᱟᱜ ᱟᱹᱛᱩᱜ ᱠᱟᱱᱟ, ᱟᱵᱚ ᱧᱮᱞᱮᱫ ᱠᱟᱱᱟ ᱵᱚᱱ᱾ ᱢᱮᱱᱠᱷᱟᱱ ᱟᱨ ᱢᱤᱫᱴᱮᱱ ᱪᱤᱛᱟᱹᱨ ᱤᱧ ᱩᱫᱩᱜ ᱟᱯᱮᱭᱟ, ᱱᱚᱣᱟ ᱡᱟᱦᱟᱸ ᱫᱟᱜ ᱟᱹᱛᱩᱜ ᱠᱟᱱᱟ, ᱱᱚᱣᱟ ᱥᱩᱨ ᱨᱮᱜᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱥᱩᱨ ᱨᱮᱜᱮ ᱠᱩᱧ ᱢᱤᱫᱴᱮᱱ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱠᱩᱧ᱾ ᱟᱹᱛᱩ ᱡᱟᱦᱟᱸ ᱰᱩᱝᱨᱤ ᱟᱹᱛᱩ, ᱱᱚᱣᱟ ᱨᱟᱸᱜᱟ ᱟᱹᱛᱩ ᱨᱮᱭᱟᱜ ᱱᱚᱣᱟ ᱰᱩᱝᱨᱤ ᱟᱹᱛᱩ ᱡᱟᱦᱟᱸ ᱢᱮᱱᱟᱜ ᱟᱠᱟᱫᱟ, ᱱᱚᱣᱟ ᱠᱷᱚᱱ ᱧᱩ ᱫᱟᱜ ᱫᱤᱱᱟᱹᱢ ᱠᱚ ᱵᱮᱵᱷᱟᱨᱮᱫ ᱠᱟᱱᱟ᱾ ᱟᱯᱮ ᱯᱮ ᱩᱭᱦᱟᱹᱨᱮᱫ ᱠᱟᱱᱟ ᱡᱮ ᱱᱚᱣᱟ ᱫᱟᱜ ᱱᱤᱛᱚᱜ ᱯᱷᱟᱹᱨᱭᱟᱹ ᱧᱮᱞᱚᱜ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ ᱯᱷᱟᱹᱨᱭᱟᱹ ᱫᱟᱜ ᱢᱮᱱᱟᱜᱼᱟ, ᱢᱮᱱᱠᱷᱟᱱ ᱱᱚᱣᱟ ᱫᱟᱜ ᱡᱟᱦᱟᱸ ᱵᱚᱨᱥᱟ ᱡᱚᱠᱷᱚᱱᱮ ᱫᱟᱜ ᱡᱟᱹᱲᱤᱭᱟᱭ, ᱩᱱ ᱚᱠᱛᱚ ᱫᱚ ᱱᱚᱣᱟ ᱫᱟᱜ ᱫᱚ ᱯᱩᱨᱟᱹᱯᱩᱨᱤ ᱵᱚᱰᱮᱜᱼᱟ᱾ ᱪᱮᱫᱟᱜ ᱥᱮ ᱱᱚᱣᱟ ᱥᱩᱨ ᱨᱮᱜᱮ ᱱᱚᱣᱟ ᱵᱟᱹᱭᱦᱟᱹᱲ ᱢᱮᱱᱟᱜᱼᱟ᱾ ᱱᱚᱣᱟ ᱵᱟᱹᱭᱦᱟᱹᱲ ᱫᱟᱜ ᱵᱚᱰᱮ ᱞᱮᱱᱠᱷᱟᱱ ᱜᱮ ᱱᱚᱣᱟ ᱫᱟᱜ ᱦᱚᱸ ᱵᱚᱰᱮᱜᱼᱟ, ᱟᱨ ᱱᱚᱣᱟ ᱫᱟᱜ ᱵᱚᱰᱮ ᱞᱮᱱᱠᱷᱟᱱ ᱱᱚᱣᱟ ᱟᱹᱛᱩ ᱨᱮᱱ ᱦᱚᱲ ᱱᱚᱣᱟ ᱫᱟᱜ ᱜᱮ ᱧᱩ ᱦᱩᱭᱩᱜ ᱛᱟᱠᱚᱣᱟ᱾ ᱪᱮᱫᱟᱜ ᱥᱮ ᱱᱚᱣᱟ ᱡᱟᱦᱟᱸ ᱟᱵᱚ ᱵᱚᱱ ᱧᱮᱞᱟ ᱵᱟᱹᱭᱦᱟᱹᱲ ᱟᱨ ᱱᱚᱣᱟ ᱠᱩᱧ ᱨᱮᱭᱟᱜ ᱡᱟᱦᱟᱸ ᱰᱤᱥᱴᱮᱱᱥ ᱢᱮᱱᱟᱜᱼᱟ, ᱡᱟᱹᱥᱛᱤ ᱵᱟᱹᱱᱩᱜᱼᱟ᱾ ᱪᱮᱫᱟᱜ ᱥᱮ ᱱᱚᱰᱮᱱᱟᱜ ᱦᱚᱸ ᱫᱟᱜ ᱵᱚᱰᱮ ᱞᱮᱱᱠᱷᱟᱱ ᱱᱚᱣᱟ ᱫᱟᱜ ᱦᱚᱸ ᱵᱚᱰᱮ ᱜᱮᱭᱟ᱾ ᱪᱮᱫᱟᱜ ᱥᱮ ᱱᱚᱰᱮ ᱠᱷᱚᱱ ᱜᱮ ᱥᱤᱛᱤᱝ ᱠᱟᱛᱮ ᱱᱚᱰᱮ ᱦᱤᱡᱩᱜ ᱠᱟᱱᱟ᱾ ᱟᱫᱚ ᱱᱚᱣᱟ ᱡᱟᱦᱟᱸ ᱧᱩ ᱫᱟᱜ ᱢᱮᱱᱟᱜᱼᱟ, ᱱᱚᱣᱟ ᱧᱩ ᱫᱟᱜ ᱵᱚᱨᱥᱟ ᱫᱤᱱ ᱡᱚᱠᱷᱚᱱ ᱪᱮᱫ ᱞᱮᱠᱟ ᱠᱚ ᱧᱩᱭᱮᱫᱟ ᱱᱚᱣᱟ ᱟᱹᱛᱩ ᱨᱮᱱ ᱦᱚᱲ, ᱜᱚᱜᱚ ᱦᱚᱲ ᱢᱤᱫᱴᱮᱱ ᱢᱮᱱᱟᱭᱟ, ᱩᱱᱤ ᱠᱩᱞᱤᱭᱮᱭᱟ ᱵᱚᱱ ᱡᱮ ᱱᱚᱣᱟ ᱟᱹᱛᱩ ᱨᱮ ᱟᱨᱦᱚᱸ ᱛᱤᱱᱟᱹᱜ ᱜᱟᱱ ᱠᱩᱧ ᱢᱮᱱᱟᱜᱼᱟ ᱥᱮ ᱵᱟᱹᱱᱩᱜᱼᱟ, ᱪᱟᱯᱟ ᱠᱚᱞ ᱠᱚ ᱢᱮᱱᱟᱜᱼᱟ ᱥᱮ ᱵᱟᱝ, ᱟᱨ ᱪᱮᱫ ᱞᱮᱠᱟᱱᱟᱜ ᱱᱩᱠᱩᱣᱟᱜ ᱦᱟᱨᱠᱮᱛ ᱠᱚ ᱥᱟᱦᱟᱣ ᱮᱫᱟ᱾ ᱟᱪᱪᱷᱟ ᱜᱚᱜᱚ, ᱟᱢᱟᱜ ᱧᱩᱛᱩᱢ ᱞᱟᱹᱭ ᱛᱟᱢ᱾ ᱯᱟᱱᱥᱩᱨᱤ ᱴᱩᱰᱩ᱾ ᱟᱪᱪᱷᱟ ᱜᱚᱜᱚ, ᱱᱚᱣᱟ ᱡᱟᱦᱟᱸ ᱠᱩᱧ ᱫᱟᱜ ᱢᱮᱱᱟᱜᱼᱟ, ᱟᱨᱦᱚᱸ ᱪᱮᱫ ᱱᱚᱣᱟ ᱟᱹᱛᱩ ᱡᱟᱦᱟᱸ ᱰᱩᱝᱨᱤ ᱟᱹᱛᱩ ᱢᱮᱱᱟᱜᱼᱟ, ᱟᱨᱦᱚᱸ ᱱᱚᱝᱠᱟ ᱜᱮ ᱟᱹᱛᱩ ᱢᱮᱱᱟᱜ ᱛᱟᱯᱮ, ᱠᱩᱧ ᱢᱮᱱᱟᱜᱼᱟ ᱥᱮ ᱪᱮᱫ? ᱠᱩᱧ ᱢᱮᱱᱟᱜ ᱜᱮᱭᱟ, ᱚᱱᱟ ᱨᱮᱭᱟᱜ ᱫᱚ ᱵᱟᱞᱮ ᱧᱩᱭᱫᱟ, ᱰᱟᱹᱵᱽᱨᱟᱹ ᱩᱢᱩᱜ ᱠᱟᱱᱟᱞᱮ᱾ ᱟᱨ ᱱᱤᱭᱟᱹ ᱨᱮᱭᱟᱜ ᱫᱚ ᱜᱚᱴᱟ ᱫᱤᱱ ᱞᱮ ᱧᱩᱭᱫᱟ, ᱟᱸᱡᱮᱫᱚᱜ ᱠᱟᱱᱟ᱾ ᱟᱨ ᱫᱟᱜ ᱫᱤᱱ ᱦᱚᱸ ᱵᱚᱰᱮ ᱫᱟᱜ ᱵᱚᱞᱚᱜᱼᱟ, ᱮᱱᱦᱚᱸ ᱞᱮ ᱧᱩᱭᱟ᱾ ᱟᱨ ᱪᱟᱯᱟ ᱠᱚᱞ ᱢᱮᱱᱟᱜ ᱜᱮᱭᱟ, ᱱᱟᱥᱮᱱᱟᱜ ᱠᱚ ᱵᱳᱨᱤᱝ ᱫᱟ ᱟᱨ ᱫᱟᱜ ᱱᱟᱥᱮᱱᱟᱜ ᱛᱩᱫᱩᱜᱼᱟ ᱟᱨ ᱵᱟᱝ ᱛᱩᱫᱩᱜᱼᱟ᱾ ᱱᱚᱣᱟ ᱱᱤᱛ ᱢᱟ ᱯᱷᱟᱹᱨᱭᱟᱹ ᱧᱮᱞᱚᱜ ᱠᱟᱱᱟ ᱟᱨ ᱵᱮᱥᱤ ᱜᱟᱰᱷᱟᱣ ᱦᱚᱸ ᱵᱟᱹᱱᱩᱜᱼᱟ᱾ ᱤᱧ ᱵᱤᱞᱟᱥᱤᱧ ᱢᱮᱛᱟᱭᱟ ᱡᱮ ᱱᱚᱛᱮ ᱩᱫᱩᱜ ᱢᱟᱭ, ᱪᱮᱫᱟᱜ ᱥᱮ ᱱᱚᱣᱟ ᱵᱮᱥᱤ ᱜᱟᱰᱷᱟ ᱵᱟᱹᱱᱩᱜᱼᱟ᱾ ᱡᱟᱹᱥᱛᱤ ᱜᱟᱰᱷᱟ ᱛᱟᱦᱮᱸ ᱠᱚᱜ ᱠᱷᱟᱱ ᱫᱚ ᱱᱟᱦᱟᱜ ᱧᱮᱞ ᱠᱚᱜᱼᱟ ᱡᱮ ᱱᱚᱰᱮ ᱡᱟᱹᱥᱛᱤ ᱞᱟᱛᱟᱨ ᱠᱷᱚᱱ ᱫᱟᱜ ᱥᱤᱛᱤᱝᱚᱜ ᱠᱟᱱᱟ᱾ ᱢᱮᱱᱠᱷᱟᱱ ᱟᱯᱮ ᱯᱮ, ᱵᱤᱞᱟᱥᱤᱧ ᱢᱮᱛᱟᱭᱟ ᱱᱚᱛᱮ ᱦᱚᱸ ᱟᱹᱪᱩᱨᱚᱜ ᱢᱮ, ᱟᱨ ᱱᱚᱛᱮ ᱟᱹᱪᱩᱨ ᱠᱟᱛᱮᱧ ᱩᱫᱩᱜ ᱟᱭᱟ ᱡᱮ ᱦᱟᱸᱰᱮ ᱦᱚᱸ ᱟᱯᱮ ᱯᱮ ᱧᱮᱞ ᱫᱟᱲᱮᱭᱟᱜ ᱠᱟᱱᱟ ᱡᱮ ᱢᱤᱫᱴᱮᱱ ᱯᱷᱩᱠᱨᱟᱹ ᱢᱮᱱᱟᱜᱼᱟ᱾ ᱚᱱᱟ ᱯᱷᱩᱠᱨᱟᱹ ᱨᱮ ᱯᱮ ᱧᱮᱞ ᱫᱟᱲᱮᱭᱟᱜ ᱠᱟᱱᱟ ᱡᱮ ᱱᱚᱣᱟ ᱯᱷᱩᱠᱨᱟᱹ ᱛᱮᱦᱚᱸ ᱫᱟᱜ ᱦᱮᱡ ᱥᱮᱱ ᱫᱟᱲᱮᱭᱟᱜᱼᱟ᱾ ᱟᱯᱮ ᱞᱟᱦᱟ ᱨᱮᱜᱮᱧ ᱢᱮᱛᱟ ᱯᱮ ᱠᱟᱱ ᱛᱟᱦᱮᱱᱟ ᱡᱮ ᱱᱚᱣᱟ ᱵᱟᱹᱭᱦᱟᱹᱲ ᱨᱮᱭᱟᱜ ᱫᱟᱜ ᱡᱩᱫᱤ ᱵᱚᱰᱮ ᱞᱮᱱᱠᱷᱟᱱ ᱱᱚᱣᱟ ᱠᱩᱧ ᱨᱮᱭᱟᱜ ᱫᱟᱜ ᱦᱚᱸ ᱵᱚᱰᱮᱜᱼᱟ᱾ ᱟᱫᱚ ᱱᱚᱣᱟ ᱡᱟᱦᱟᱸ ᱫᱟᱜ ᱡᱩᱫᱤ ᱱᱚᱣᱟ ᱵᱚᱰᱮᱜ ᱠᱟᱱᱟ, ᱟᱫᱚ ᱩᱱ ᱚᱠᱛᱚ ᱟᱯᱮ ᱚᱠᱟ ᱨᱮᱭᱟᱜ ᱫᱟᱜ ᱯᱮ ᱧᱩᱭᱫᱟ? ᱱᱚᱸᱰᱮᱱᱟᱜ ᱜᱮᱞᱮ ᱤᱫᱤᱭᱮᱫᱟ᱾ ᱟᱫᱚ ᱱᱩᱱᱟᱹᱜ ᱵᱚᱰᱮ ᱫᱟᱜ, ᱱᱩᱱᱟᱹᱜ ᱵᱚᱰᱮ ᱫᱟᱜ ᱪᱤᱠᱟᱹ ᱛᱮᱯᱮ ᱧᱩ ᱫᱟᱲᱮᱭᱟᱜ ᱠᱟᱱᱟ? ᱧᱩᱭᱟᱞᱮ ᱮᱱᱛᱮ ᱱᱚᱸᱰᱮ ᱠᱷᱚᱡ ᱜᱮ᱾ ᱚᱠᱟ ᱠᱷᱚᱡ? ᱢᱟᱱᱮ ᱫᱚ ᱡᱟᱦᱟᱸ ᱩᱯᱟᱹᱭ ᱫᱚ ᱵᱟᱹᱱᱩᱜᱼᱟ? ᱦᱮᱸ, ᱪᱟᱯᱟ ᱠᱚᱞ ᱢᱟ ᱵᱟᱹᱱᱩᱜ᱾ ᱮᱠᱟᱞ, ᱱᱚᱣᱟ ᱢᱤᱫᱴᱟᱝ ᱟᱹᱰᱤ ᱫᱩᱠ ᱠᱷᱚᱵᱚᱨ ᱡᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱟᱦᱟᱜ ᱡᱩᱜᱽ ᱨᱮ ᱱᱚᱣᱟ ᱥᱟᱱᱛᱷᱟᱞ ᱯᱟᱨᱜᱟᱱᱟ ᱨᱮ ᱛᱤᱦᱤᱧ ᱥᱮᱴᱮᱨ ᱠᱟᱛᱮ ᱧᱮᱞᱚᱜᱚᱜ ᱠᱟᱱᱟ ᱡᱮ ᱱᱚᱣᱟ ᱠᱚ ᱟᱛᱳ ᱨᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ᱾ ᱪᱮᱫᱟᱜ ᱥᱮ ᱱᱚᱣᱟ ᱥᱟᱱᱛᱷᱟᱞ ᱯᱟᱨᱜᱟᱱᱟ ᱞᱟᱹᱜᱤᱫ ᱛᱮᱜᱮ ᱵᱤᱨ ᱵᱟᱱᱴᱟ ᱥᱤᱫᱩ ᱠᱟᱹᱱᱦᱩ ᱯᱷᱩᱞᱳ ᱡᱷᱟᱱᱚ ᱛᱟᱠᱚ ᱦᱩᱞ ᱞᱮᱫᱟ ᱠᱚ, ᱤᱝᱨᱮᱡᱽ ᱠᱚ ᱞᱟᱜᱟ ᱞᱮᱫ ᱠᱚᱣᱟ, ᱪᱮᱫᱟᱜ ᱥᱮ ᱱᱚᱰᱮ ᱱᱟᱯᱟᱭ ᱥᱟᱺᱦᱤᱡ ᱛᱮ ᱡᱟᱛᱮ ᱟᱹᱫᱤᱵᱟᱹᱥᱤ ᱠᱚ ᱛᱟᱦᱮᱸ ᱫᱟᱲᱮᱭᱟᱜ ᱢᱟ᱾ ᱢᱮᱱᱠᱷᱟᱱ ᱱᱟᱦᱟᱜ ᱡᱩᱜᱽ ᱨᱮᱦᱚᱸ ᱧᱮᱞᱚᱜ ᱠᱟᱱᱟ ᱡᱮ ᱵᱚᱰᱮ ᱫᱟᱜ ᱧᱩ ᱠᱟᱛᱮ ᱟᱠᱚᱣᱟᱜ ᱡᱤᱭᱚᱱ ᱠᱷᱟᱸᱰᱟᱣ ᱦᱩᱭᱩᱜ ᱠᱟᱱ ᱛᱟᱠᱚᱣᱟ᱾ ᱟᱪᱪᱷᱟ, ᱱᱚᱣᱟ ᱡᱟᱦᱟᱸ ᱵᱚᱰᱮ ᱫᱟᱜ ᱵᱟᱵᱚᱫ ᱛᱮ ᱟᱯᱮ ᱱᱚᱰᱮ ᱨᱮᱱ ᱡᱚᱱᱯᱨᱚᱛᱤᱱᱤᱫᱷᱤ ᱥᱮ ᱢᱩᱠᱷᱤᱭᱟᱹ ᱯᱮ ᱞᱟᱹᱭ ᱠᱟᱫᱮᱭᱟ ᱥᱮ ᱵᱟᱝ? ᱞᱟᱹᱭ ᱜᱮ᱾ ᱟᱫᱚ ᱪᱮᱫ ᱞᱟᱹᱭ ᱠᱟᱜᱼᱟ? ᱪᱟᱯᱟ ᱠᱚᱞᱮ ᱦᱩᱭ ᱦᱚᱪᱚᱭᱮᱫᱟ, ᱚᱱᱮ ᱱᱟᱥᱮᱱᱟᱜ ᱵᱳᱨᱤᱝ ᱫᱟ ᱟᱨ ᱫᱟᱜ ᱵᱟᱠᱚ ᱧᱟᱢ ᱮᱫᱟ, ᱦᱚᱲᱟᱜ ᱫᱟᱜ ᱞᱮᱠᱟ᱾ ᱞᱟᱹᱭ ᱢᱮ᱾ ᱟᱫᱚ ᱵᱳᱨᱤᱝ ᱠᱟᱛᱮ ᱫᱟᱜ ᱵᱟᱝ ᱩᱰᱩᱠᱚᱜ ᱠᱟᱱᱟ᱾ ᱟᱫᱚ ᱯᱮ ᱞᱟᱹᱭ ᱠᱟᱫᱮᱭᱟ ᱥᱮ ᱵᱟᱝ ᱱᱚᱜᱼᱚᱭ ᱫᱟᱜ ᱵᱟᱝ ᱩᱰᱩᱠᱚᱜ ᱠᱟᱱᱟ? ᱞᱟᱹᱭ ᱠᱟᱛᱮ ᱜᱮ᱾ ᱟᱪᱪᱷᱟ, ᱟᱨ ᱵᱟᱵᱟ ᱦᱚᱲ ᱢᱮᱱᱟᱭᱟ, ᱵᱟᱵᱟ ᱦᱚᱲ ᱵᱚᱱ ᱠᱩᱞᱤᱭᱮᱭᱟ᱾ ᱟᱪᱪᱷᱟ, ᱱᱚᱣᱟ ᱡᱟᱦᱟᱸ ᱞᱮᱠᱟ ᱱᱩᱭ ᱞᱟᱹᱭ ᱠᱮᱜᱼᱟ, ᱱᱩᱭ ᱡᱟᱦᱟᱸ ᱜᱚᱜᱚ ᱦᱚᱲᱮ ᱞᱟᱹᱭ ᱠᱮᱜᱼᱟ ᱡᱮ ᱱᱚᱰᱮ ᱧᱩ ᱫᱟᱜ ᱤᱫᱤ ᱠᱟᱛᱮ ᱟᱞᱮ ᱟᱹᱰᱤ ᱞᱮ ᱮᱴᱠᱮᱴᱚᱬᱮᱜ ᱠᱟᱱᱟ, ᱵᱚᱰᱮ ᱫᱟᱜ ᱦᱚᱸ ᱧᱩ ᱦᱩᱭᱩᱜ ᱠᱟᱱᱟ᱾ ᱟᱫᱚ ᱱᱚᱣᱟ ᱵᱟᱵᱚᱫ ᱛᱮ ᱟᱯᱮ ᱪᱮᱫ ᱞᱮᱠᱟᱱᱟᱜ ᱯᱟᱹᱣᱲᱤ ᱯᱮ ᱞᱟᱦᱟᱭᱮᱫᱟ, ᱥᱮ ᱱᱚᱣᱟ ᱵᱟᱵᱚᱫ ᱛᱮ ᱢᱩᱠᱷᱤᱭᱟᱹ ᱦᱚᱸ ᱪᱮᱫ ᱞᱮᱠᱟᱱᱟᱜ ᱯᱟᱹᱣᱲᱤ ᱞᱟᱦᱟᱭᱮᱫᱟ, ᱱᱚᱣᱟ ᱵᱟᱵᱚᱫ ᱛᱮ ᱪᱮᱫ ᱯᱮ ᱞᱟᱹᱭ ᱠᱟᱫᱮᱭᱟ ᱢᱩᱠᱷᱤᱭᱟᱹ? ᱢᱩᱠᱷᱤᱭᱟᱹ ᱦᱚᱸᱞᱮ ᱞᱟᱹᱭ ᱠᱟᱣᱫᱮ ᱜᱮᱭᱟ, ᱪᱟᱯᱟ ᱠᱚᱞ ᱡᱟᱹᱨᱩᱲ ᱞᱮᱭᱟ᱾ ᱱᱚᱣᱟ ᱵᱚᱰᱮ ᱫᱟᱜ ᱧᱩ ᱠᱟᱛᱮ ᱫᱚ ᱛᱤᱱᱟᱹᱜ ᱫᱤᱱ ᱞᱮ ᱡᱤᱣᱮᱫ ᱱᱟ? ᱟᱞᱮ ᱵᱩᱲᱦᱤ ᱦᱟᱲᱟᱢ ᱦᱚᱲ ᱦᱚᱸᱠᱚ ᱡᱤᱣᱮᱫ ᱛᱮᱠᱚ ᱱᱩᱠᱩ ᱜᱚᱡ ᱪᱟᱞᱟᱣᱮᱱ ᱛᱟᱞᱮᱭᱟ᱾ ᱟᱨ ᱱᱤᱛᱚᱜ ᱦᱚᱸ ᱱᱚᱜᱼᱚᱭ ᱠᱚ ᱱᱟᱥᱮᱭᱟᱜ ᱠᱚ ᱵᱳᱨᱤᱝ ᱫᱟ, ᱱᱟᱥᱮᱭᱟᱜ ᱵᱳᱨᱤᱝ ᱠᱟᱛᱮ ᱟᱹᱰᱤ ᱵᱷᱤᱛᱨᱤ ᱨᱮ ᱫᱟᱜ ᱠᱚ ᱞᱟᱹᱭ ᱫᱟ᱾ ᱟᱹᱰᱤ ᱵᱷᱤᱛᱨᱤ ᱨᱮ ᱫᱟᱜ ᱞᱟᱹᱭ ᱠᱟᱛᱮ ᱨᱮᱦᱚᱸ ᱱᱤᱛᱚᱜ ᱵᱳᱨᱤᱝ ᱠᱟᱛᱮ ᱦᱚᱸ ᱵᱟᱝ ᱪᱮᱫ ᱛᱤᱭᱟᱹᱜᱚᱜ ᱠᱟᱱᱟ ᱫᱟᱜ᱾ ᱪᱤᱠᱟᱹᱭᱟᱢ, ᱚᱠᱛᱮ ᱨᱮ ᱱᱤᱭᱟᱹ ᱚᱠᱛᱮ ᱠᱟᱱ ᱛᱟᱞᱮᱭᱟ, ᱱᱤᱭᱟᱹ ᱨᱮᱜᱮ ᱟᱞᱮ ᱫᱚ ᱧᱩᱧᱩ ᱦᱩᱭᱩᱜ ᱠᱟᱱ ᱛᱟᱞᱮᱭᱟ᱾ ᱟᱪᱪᱷᱟ᱾ ᱟᱨ ᱱᱚᱜᱼᱚᱭ ᱤᱱᱟᱹ ᱵᱟᱫᱽ ᱨᱮ ᱱᱚᱜᱼᱚᱭ ᱰᱟᱹᱰᱤ ᱛᱮ ᱦᱤᱡᱩᱜ ᱞᱟᱹᱜᱤᱫ ᱜᱚᱜᱚ ᱦᱚᱲ ᱠᱚ ᱥᱮ ᱵᱟᱵᱟ ᱦᱚᱲ ᱦᱚᱸ ᱵᱷᱟᱹᱨᱭᱟᱹ ᱫᱟᱜ ᱤᱫᱤ ᱠᱟᱛᱮ ᱟᱞᱮ ᱫᱚᱞᱮ ᱵᱮᱣᱦᱟᱨ ᱫᱟ᱾ ᱚᱱᱟ ᱵᱷᱟᱹᱨᱭᱟᱹ ᱫᱟᱜ ᱤᱫᱤ ᱟᱨ ᱫᱤᱯᱤᱞ ᱫᱟᱜ ᱤᱫᱤ ᱠᱟᱛᱮ ᱤᱱᱟᱹ ᱵᱟᱫᱽ ᱨᱮᱦᱚᱸ ᱰᱟᱦᱟᱨ ᱦᱚᱸ ᱵᱟᱝ ᱢᱚᱡᱽ ᱛᱟᱞᱮᱭᱟ, ᱞᱟᱹᱴᱩ ᱞᱟᱹᱴᱩ ᱫᱷᱤᱨᱤ ᱢᱮᱱᱟᱜ ᱛᱟᱞᱮᱭᱟ᱾ ᱱᱚᱣᱟ ᱨᱮᱭᱟᱜ ᱵᱮᱵᱚᱥᱛᱷᱟ ᱦᱚᱸ ᱛᱷᱚᱲᱟ ᱜᱟᱱ ᱞᱟᱜᱟᱣ ᱞᱮᱯᱮ᱾ ᱮᱠᱟᱞ, ᱤᱧ ᱦᱤᱡᱩᱜ ᱜᱷᱟᱹᱲᱤ ᱦᱚᱸᱧ ᱧᱮᱞ ᱠᱮᱫᱟ ᱡᱮ ᱱᱚᱣᱟ ᱡᱟᱦᱟᱸ ᱰᱟᱦᱟᱨ ᱟᱯᱮᱭᱟᱜ ᱱᱚᱣᱟ ᱰᱩᱝᱨᱤ ᱴᱚᱞᱟ ᱡᱟᱦᱟᱸ ᱢᱮᱱᱟᱜᱼᱟ, ᱱᱚᱣᱟ ᱰᱩᱝᱨᱤ ᱴᱚᱞᱟ ᱢᱟᱨᱟᱝ ᱢᱟᱨᱟᱝ ᱫᱷᱤᱨᱤ ᱡᱟᱦᱟᱸ ᱩᱠᱷᱟᱹᱲ, ᱮᱠᱫᱚᱢ ᱨᱩᱠᱷᱟᱹᱲ ᱜᱮ ᱧᱮᱞᱚᱜ ᱠᱟᱱᱟ, ᱡᱟᱦᱟᱸ ᱡᱩᱫᱤ ᱩᱞᱴᱟᱹ ᱮᱢᱟᱱ ᱞᱮᱱᱠᱷᱟᱱ ᱵᱟᱡᱟᱜ ᱜᱮᱭᱟ, ᱵᱚᱦᱚᱜ ᱫᱚᱭ ᱯᱷᱚᱨᱚᱜ ᱜᱮᱭᱟ᱾ ᱛᱚ ᱱᱚᱣᱟ ᱠᱚ ᱵᱟᱵᱚᱫ ᱛᱮᱦᱚᱸ ᱟᱯᱮ ᱢᱩᱠᱷᱤᱭᱟᱹ ᱫᱚ ᱪᱮᱫ ᱵᱟᱯᱮ ᱞᱟᱹᱭ ᱠᱟᱫᱮᱭᱟ ᱡᱮ ᱱᱚᱝᱠᱟᱱᱟᱜ ᱟᱞᱮ ᱥᱚᱨᱠᱟᱨ ᱯᱟᱦᱴᱟ ᱠᱷᱚᱱᱟᱜ ᱢᱟ ᱦᱚᱨ ᱢᱟ ᱧᱟᱢᱚᱜ ᱠᱟᱱ ᱜᱮᱭᱟ, ᱢᱮᱱᱠᱷᱟᱱ ᱟᱞᱮ ᱪᱮᱫᱟᱜ ᱦᱚᱨ ᱵᱟᱞᱮ ᱧᱟᱢ ᱮᱫᱟ? ᱢᱮᱱᱠᱷᱟᱱ ᱞᱟᱹᱭ ᱠᱟᱣᱫᱮ ᱜᱮᱭᱟᱞᱮ, ᱞᱟᱹᱭ ᱠᱟᱛᱮ ᱩᱱᱟᱹᱜ ᱫᱤᱱ ᱢᱩᱠᱷᱤᱭᱟᱹ ᱡᱤᱛᱟᱹᱣ ᱮᱱ ᱛᱟᱞᱮᱭᱟ, ᱡᱤᱛᱟᱹᱣ ᱠᱟᱛᱮ ᱦᱚᱸ ᱱᱚᱜᱼᱚᱭ ᱱᱤᱛᱚᱜ ᱠᱚ ᱠᱟᱹᱢᱤ ᱦᱚᱸ ᱵᱟᱝ ᱤᱭᱟᱹᱣ ᱠᱟᱱᱟ ᱮᱱᱛᱮ᱾ ᱟᱨ ᱱᱚᱜᱼᱚᱭ ᱤᱱᱠᱟ ᱛᱮᱜᱮ ᱞᱮ ᱦᱤᱡᱩᱜ ᱪᱟᱞᱟᱜ ᱠᱟᱱᱟ᱾ ᱱᱚᱜᱼᱚᱭ ᱟᱵᱮᱱ ᱵᱟᱨᱭᱟ ᱯᱚᱛᱨᱚᱠᱟᱨ ᱵᱮᱱ ᱦᱮᱡ ᱠᱟᱱᱟ, ᱱᱚᱜᱼᱚᱭ ᱟᱵᱮᱱ ᱦᱚᱸᱵᱮᱱ ᱧᱮᱞᱮᱫ ᱠᱟᱱ ᱜᱮᱭᱟ ᱢᱮᱫ ᱛᱮ ᱥᱟᱢᱱᱮ ᱛᱮ᱾ ᱮᱱᱛᱮ ᱞᱟᱹᱞᱟᱹᱭ ᱜᱮᱞᱮ ᱵᱟᱰᱟᱭᱟ, ᱟᱞᱮ ᱢᱟ ᱡᱟᱹᱥᱛᱤ ᱯᱟᱲᱦᱟᱣ ᱞᱮᱠᱟ ᱦᱚᱲ ᱢᱟᱞᱮ ᱵᱟᱝ ᱠᱟᱱ, ᱵᱚᱠᱟ ᱞᱩᱲᱩ ᱦᱚᱲ ᱠᱟᱱᱟᱞᱮ᱾ ᱱᱚᱜᱼᱚ ᱱᱚᱝᱠᱟ ᱮᱴᱠᱮᱴᱚᱬᱮ, ᱟᱨ ᱟᱡ ᱦᱚᱸᱭ ᱧᱮᱞ ᱠᱟᱫ, ᱧᱮᱞ ᱠᱟᱛᱮ ᱨᱮᱦᱚᱸ ᱩᱠᱩᱨ ᱵᱟᱝ ᱦᱩᱭ ᱟᱠᱟᱱ ᱛᱟᱞᱮᱭᱟ᱾ ᱟᱨ ᱢᱤᱫᱴᱤᱡ ᱠᱩᱠᱞᱤᱧ ᱫᱚᱦᱚᱭᱟ, ᱡᱟᱦᱟᱸ ᱞᱮᱠᱟ ᱱᱚᱣᱟ ᱟᱹᱛᱩ ᱨᱮ ᱡᱟᱦᱟᱸ ᱤᱧ ᱧᱮᱞ ᱠᱮᱫᱟ ᱰᱩᱝᱨᱤ ᱴᱚᱞᱟ ᱡᱟᱦᱟᱸ ᱢᱮᱱᱟᱜᱼᱟ, ᱛᱤᱱᱟᱹᱜ ᱜᱟᱱ ᱦᱚᱲ ᱟᱹᱛᱩ ᱱᱚᱰᱮ, ᱱᱚᱣᱟ ᱡᱮ ᱦᱚᱲ ᱟᱹᱛᱩ ᱱᱚᱣᱟ ᱰᱩᱝᱨᱤ ᱴᱚᱞᱟ ᱡᱟᱦᱟᱸ ᱢᱮᱱᱟᱜᱼᱟ, ᱚᱲᱟᱜ ᱛᱤᱱᱟᱹᱜ ᱢᱮᱱᱟᱜᱼᱟ ᱜᱚᱢᱠᱮ? ᱱᱚᱣᱟ ᱨᱮ ᱚᱲᱟᱜ ᱫᱚ ᱢᱮᱱᱟᱜ ᱛᱟᱞᱮᱭᱟ ᱡᱚᱛᱚ ᱜᱷᱟᱨᱚᱸᱡᱽ ᱥᱟᱹᱵᱤᱞ ᱛᱮ 19ᱴᱤ ᱚᱲᱟᱜ ᱢᱮᱱᱟᱜ ᱛᱟᱞᱮᱭᱟ᱾ ᱮᱠᱟᱞ, ᱮᱠᱟᱞ ᱟᱹᱰᱤ ᱢᱟᱨᱟᱝ ᱢᱤᱫᱴᱟᱝ ᱠᱩᱠᱞᱤ, ᱡᱟᱦᱟᱸ 19ᱴᱤ ᱚᱲᱟᱜ ᱢᱮᱱᱟᱜᱼᱟ, 19ᱴᱤ ᱚᱲᱟᱜ ᱨᱮ ᱱᱚᱣᱟ ᱢᱤᱫᱴᱟᱝ ᱜᱮ ᱠᱩᱧ ᱢᱮᱱᱟᱜ ᱛᱟᱠᱚᱣᱟ᱾ ᱱᱚᱣᱟ ᱠᱩᱧ ᱠᱷᱚᱱᱟᱜ ᱜᱮ ᱫᱟᱜ ᱧᱩ ᱦᱩᱭᱩᱜ ᱠᱟᱱ ᱛᱟᱠᱚᱣᱟ, ᱪᱮᱫᱟᱜ ᱥᱮ ᱠᱳᱱᱳ ᱟᱨ ᱫᱚᱥᱟᱨ ᱵᱤᱠᱚᱞᱯ ᱵᱟᱹᱱᱩᱜᱼᱟ᱾ ᱱᱚᱣᱟ ᱵᱚᱰᱮ ᱫᱟᱜ ᱨᱮᱭᱟᱜ ᱫᱟᱜ ᱜᱮ ᱧᱩ ᱦᱩᱭᱩᱜ ᱠᱟᱱ ᱛᱟᱠᱚᱣᱟ᱾ ᱟᱪᱪᱷᱟ ᱜᱚᱢᱠᱮ, ᱱᱚᱣᱟ ᱵᱚᱰᱮ ᱫᱟᱜ ᱧᱩ ᱠᱟᱛᱮ ᱦᱚᱲ ᱠᱚᱠᱚ ᱟᱡᱟᱨ ᱵᱟᱲᱟᱣ ᱠᱟᱱᱟ ᱥᱮ ᱵᱟᱝ? ᱮᱱᱛᱮᱫ ᱱᱚᱣᱟ ᱵᱚᱰᱮ ᱫᱟᱜ ᱧᱩ ᱠᱟᱛᱮ ᱫᱚ ᱢᱟᱸᱫᱟ ᱨᱩᱣᱟᱹ ᱠᱚ ᱧᱟᱧᱟᱢ ᱠᱟᱱ ᱜᱮᱭᱟ, ᱥᱮ ᱡᱟᱦᱟᱱᱟᱜ ᱢᱮᱞᱮᱨᱤᱭᱟᱹ ᱦᱚᱸ ᱧᱟᱧᱟᱢ ᱠᱟᱱ ᱜᱮᱭᱟ᱾ ᱚᱱᱟ ᱠᱚᱫᱚ ᱨᱩᱣᱟᱹ ᱫᱚ ᱧᱟᱧᱟᱢ ᱠᱟᱱ ᱜᱮᱭᱟ᱾ ᱚᱱᱟ ᱫᱚ ᱰᱟᱠᱛᱚᱨ ᱠᱚ ᱦᱤᱡᱩᱜ ᱠᱟᱱᱟ ᱟᱛᱳ ᱴᱚᱞᱟ ᱛᱮ, ᱩᱱᱠᱩ ᱴᱷᱮᱱ ᱞᱮ ᱨᱟᱱ ᱵᱟᱲᱟ ᱦᱚᱪᱚᱜ ᱠᱟᱱᱟ᱾ ᱛᱚ ᱱᱚᱣᱟ ᱵᱟᱵᱚᱛ ᱛᱮ ᱨᱟᱱ ᱟᱡᱟᱨ ᱡᱚᱠᱷᱚᱱ ᱦᱚᱸ ᱚᱠᱟ ᱛᱤᱱᱟᱹᱜ ᱥᱟᱺᱜᱤᱧ ᱯᱮ ᱤᱫᱤᱭᱮᱫ ᱠᱚᱣᱟ ᱤᱭᱟᱹ ᱞᱟᱹᱜᱤᱫ ᱛᱮ, ᱛᱤᱠᱪᱷᱟᱹ ᱦᱚᱪᱚ ᱞᱟᱹᱜᱤᱫ ᱛᱮ? ᱱᱩᱭ ᱰᱟᱠᱛᱚᱨ ᱫᱚ ᱩᱱᱠᱩ ᱯᱨᱟᱭᱵᱷᱮᱴ ᱰᱟᱠᱛᱚᱨ ᱠᱚ ᱦᱤᱡᱩᱜ ᱠᱟᱱᱟ, ᱟᱨ ᱱᱚᱣᱟ ᱦᱟᱥᱯᱟᱛᱟᱞ ᱯᱨᱟᱭᱵᱷᱮᱴ ᱰᱟᱠᱛᱚᱨ ᱫᱚ ᱪᱮᱫ ᱞᱮᱠᱟᱱᱟ? ᱡᱷᱚᱞᱟ ᱪᱷᱟᱯ ᱰᱟᱠᱛᱚᱨ? ᱡᱷᱚᱞᱟ ᱵᱟᱞᱟ, ᱩᱱᱠᱩ ᱠᱚ ᱫᱟᱬᱟ ᱵᱟᱲᱟᱭ, ᱛᱷᱚᱲᱟ ᱯᱟᱲᱦᱟᱣ ᱵᱟᱞᱟ, ᱩᱱᱠᱩ ᱡᱷᱚᱞᱟ ᱠᱚ᱾ ᱥᱚᱨᱠᱟᱨᱤ ᱰᱚᱠᱴᱚᱨ ᱱᱚᱣᱟ ᱠᱚᱨᱮ ᱠᱮᱢᱯ ᱵᱟᱹᱱᱩᱜᱼᱟ? ᱱᱚᱰᱮ ᱡᱟᱦᱟᱸ ᱥᱣᱟᱥᱛᱷ ᱥᱮᱱᱴᱟᱨ ᱠᱚ ᱵᱟᱹᱱᱩᱜᱼᱟ? ᱵᱟᱹᱱᱩᱜᱼᱟ, ᱱᱚᱰᱮ ᱫᱚ ᱵᱟᱹᱱᱩᱜᱼᱟ, ᱢᱟᱱᱮ ᱦᱟᱱᱟ ᱟᱥᱟᱱᱵᱟᱹᱱᱤ ᱨᱮ ᱢᱮᱱᱟᱜᱼᱟ᱾ ᱛᱤᱱᱟᱹᱜ ᱠᱤᱞᱳᱢᱤᱴᱟᱨ ᱥᱟᱺᱜᱤᱧ ᱢᱮᱱᱟᱜᱼᱟ ᱚᱸᱰᱮ ᱠᱷᱚᱱ? ᱚᱸᱰᱮ, ᱱᱚᱰᱮ ᱠᱷᱚᱱ ᱢᱮᱱᱟᱜᱼᱟ 25 ᱠᱤᱞᱳᱢᱤᱴᱟᱨ᱾ ᱟᱨ ᱱᱟᱰᱮ ᱦᱩᱭᱱᱟ ᱞᱤᱴᱤᱯᱟᱲᱟ ᱦᱩᱭᱱᱟ, ᱮᱥᱠᱮ ᱵᱟᱫ ᱦᱩᱭᱮᱱ ᱛᱟᱵᱚᱱᱟ ᱥᱚᱨᱠᱟᱨ ᱯᱟᱛᱟ, ᱱᱟᱰᱮ ᱦᱤᱨᱚᱱᱯᱩᱨ ᱦᱩᱭᱮᱱ ᱛᱟᱵᱚᱱᱟ᱾ ᱛᱷᱚᱲᱟ ᱞᱮ ᱫᱷᱩᱨ ᱜᱮᱭᱟ, ᱟᱞᱮ ᱫᱚ ᱵᱚᱞᱮ ᱞᱮ ᱫᱷᱩᱨ ᱜᱮᱭᱟ᱾ ᱦᱮᱸ᱾ ᱮᱠᱟᱞ ᱟᱹᱰᱤ ᱫᱩᱠ ᱨᱮᱭᱟᱜ ᱠᱟᱛᱷᱟ᱾ ᱛᱤᱦᱤᱧ ᱟᱵᱚ ᱵᱚᱱ ᱧᱮᱞ ᱫᱟᱲᱮᱭᱟᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱵᱷᱳᱴ ᱯᱟᱛᱟ ᱮᱛᱚᱦᱚᱵ ᱟᱠᱟᱱᱟ᱾ ᱵᱷᱳᱴ ᱞᱟᱹᱜᱤᱫ ᱛᱮ ᱱᱮᱛᱟ ᱢᱚᱱᱛᱨᱤ ᱠᱚ ᱛᱤᱦᱤᱧ ᱟᱛᱳ ᱴᱚᱴᱷᱟ ᱠᱚ ᱪᱟᱞᱟᱜ ᱠᱟᱱᱟ, ᱢᱟᱨᱟᱝ ᱢᱟᱨᱟᱝ ᱴᱟᱺᱰᱤ ᱨᱮ ᱢᱟᱨᱟᱝ ᱢᱟᱨᱟᱝ ᱢᱤᱫᱩᱱ ᱦᱩᱭᱩᱜ ᱠᱟᱱᱟ᱾ ᱢᱤᱫᱩᱱ ᱛᱟᱞᱟᱛᱮ ᱥᱚᱨᱠᱟᱨ 5 ᱵᱚᱪᱷᱚᱨ ᱥᱚᱨᱠᱟᱨ ᱱᱟᱯᱟᱭ ᱥᱮᱫ ᱛᱮ ᱪᱟᱞᱟᱣ ᱨᱮᱭᱟᱜ ᱡᱟᱦᱟᱸ ᱠᱟᱛᱷᱟ ᱠᱚ ᱞᱟᱹᱭᱫᱟ, ᱢᱮᱱᱠᱷᱟᱱ ᱜᱨᱟᱣᱩᱱᱰ ᱡᱤᱨᱳ ᱨᱮ ᱛᱤᱦᱤᱧ ᱴᱨᱟᱭᱤᱵᱽ ᱴᱤᱵᱷᱤ ᱥᱮᱴᱮᱨ ᱠᱟᱛᱮ ᱱᱚᱣᱟ ᱯᱟᱱᱛᱮ ᱧᱟᱢ ᱮᱫᱟ ᱡᱮ ᱚᱠᱟ ᱠᱚ ᱴᱚᱴᱷᱟ ᱨᱮ ᱪᱮᱫ ᱞᱮᱠᱟᱱᱟᱜ ᱰᱮᱵᱷᱞᱚᱯᱢᱮᱱᱴ ᱠᱟᱹᱢᱤ ᱦᱩᱭ ᱠᱟᱱᱟ, ᱪᱮᱫ ᱞᱮᱠᱟ ᱩᱛᱱᱟᱹᱣᱟᱱ ᱠᱟᱹᱢᱤ ᱦᱩᱭ ᱠᱟᱱᱟ, ᱱᱚᱣᱟ ᱴᱚᱴᱷᱟ ᱨᱮᱱ ᱟᱹᱫᱤᱢ ᱦᱚᱲ ᱪᱮᱫ ᱞᱮᱠᱟ ᱢᱮᱱᱟᱜ ᱠᱚᱣᱟ, ᱥᱟᱱᱛᱟᱲ ᱯᱟᱨᱜᱟᱱᱟ ᱨᱮᱱ ᱟᱹᱫᱤᱵᱟᱹᱥᱤ ᱪᱮᱫ ᱞᱮᱠᱟ ᱢᱮᱱᱟᱜ ᱠᱟᱜ ᱠᱚᱣᱟ, ᱟᱨ ᱱᱚᱣᱟ ᱠᱚ ᱵᱟᱵᱚᱛ ᱛᱮ ᱛᱤᱦᱤᱧ ᱡᱟᱦᱟᱸ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮᱭᱟᱜ ᱱᱚᱣᱟ ᱡᱟᱦᱟᱸ ᱨᱟᱸᱜᱟ ᱟᱹᱛᱩ ᱡᱟᱦᱟᱸ ᱢᱮᱱᱟᱜ ᱠᱟᱫᱟ, ᱰᱩᱝᱨᱤ ᱴᱚᱞᱟ, ᱱᱚᱣᱟ ᱰᱩᱝᱨᱤ ᱴᱚᱞᱟ ᱨᱮ ᱡᱟᱦᱟᱸ ᱞᱮᱠᱟᱱᱟᱜ ᱪᱤᱛᱟᱹᱨ ᱵᱚᱱ ᱧᱮᱞ ᱠᱮᱫᱟ, ᱧᱩ ᱫᱟᱜ ᱥᱟᱶᱛᱮ ᱥᱚᱲᱚᱠ ᱱᱟᱯᱟᱭ ᱵᱟᱹᱱᱩᱜᱼᱟ᱾ ᱵᱤᱡᱽᱞᱤ ᱢᱮᱱᱟᱜᱼᱟ ᱥᱮ ᱵᱟᱝ ᱜᱚᱢᱠᱮ? ᱵᱤᱡᱽᱞᱤ ᱫᱚ ᱢᱮᱱᱟᱜ ᱜᱮᱭᱟ, ᱚᱱᱟ ᱫᱚ ᱮᱲᱮ ᱠᱟᱛᱷᱟ ᱫᱚ ᱵᱟᱝ ᱠᱟᱱᱟ, ᱵᱤᱡᱽᱞᱤ ᱫᱚ ᱢᱚᱡᱽ ᱢᱮᱱᱟᱜ ᱮᱠᱟᱞ, ᱜᱮᱭᱟ᱾ ᱵᱤᱡᱽᱞᱤ ᱢᱮᱱᱟᱜ ᱜᱮᱭᱟ, ᱢᱮᱱᱠᱷᱟᱱ ᱰᱟᱦᱟᱨ ᱟᱨ ᱧᱩ ᱫᱟᱜ ᱤᱫᱤ ᱠᱟᱛᱮ ᱟᱹᱰᱤ ᱜᱮ, ᱟᱹᱰᱤ ᱜᱮ ᱮᱴᱠᱮᱴᱚᱬᱮ ᱢᱮᱱᱟᱜ ᱟᱠᱟᱫᱟ᱾ ᱥᱟᱶ ᱥᱟᱶᱛᱮ ᱡᱩᱫᱤ ᱢᱤᱫᱴᱮᱡ ᱠᱟᱛᱷᱟᱧ ᱞᱟᱹᱭᱟ ᱡᱮ ᱟᱵᱚ ᱵᱚᱱ ᱧᱮᱞ ᱠᱮᱫᱟ ᱡᱮ ᱱᱚᱣᱟ ᱵᱟᱹᱭᱦᱟᱹᱲ ᱨᱮ ᱫᱟᱜ ᱱᱟᱥᱮ ᱱᱟᱥᱮ ᱟᱹᱛᱩᱜ ᱠᱟᱱᱟ, ᱢᱮᱱᱫᱚ ᱵᱮᱥᱤ ᱵᱷᱤᱛᱨᱤ ᱫᱚ ᱵᱟᱝ ᱵᱳᱨᱤᱝ ᱦᱩᱭᱩᱜᱼᱟ, ᱪᱮᱛᱟᱱ ᱨᱮᱜᱮ ᱫᱟᱜ ᱫᱚ ᱢᱮᱱᱟᱜᱼᱟ᱾ ᱟᱨ ᱛᱚ ᱚᱱᱠᱟ ᱞᱮᱠᱟᱛᱮ ᱡᱩᱫᱤ ᱱᱟᱯᱟᱭ ᱥᱟᱺᱦᱤᱡ ᱛᱮ ᱢᱤᱫᱴᱮᱱ ᱵᱳᱨᱤᱝ ᱦᱩᱭ ᱠᱚᱜᱼᱟ ᱠᱷᱟᱱ ᱱᱚᱣᱟ ᱟᱹᱛᱩ ᱨᱮᱭᱟᱜ ᱱᱟᱯᱟᱭ ᱥᱟᱺᱦᱤᱡ ᱛᱮ ᱡᱟᱦᱟᱸ ᱧᱩ ᱫᱟᱜ ᱤᱫᱤ ᱠᱟᱛᱮ ᱟᱱᱟᱴ ᱢᱮᱱᱟᱜ ᱛᱟᱠᱚᱣᱟ, ᱚᱱᱟ ᱟᱱᱟᱴ ᱯᱟᱞᱮ ᱠᱷᱟᱱ ᱪᱟᱵᱟ ᱠᱚᱜᱼᱟ᱾ ᱤᱧ ᱜᱮ ᱱᱚᱣᱟ ᱵᱳᱨᱤᱭᱳ, ᱱᱚᱣᱟ ᱡᱟᱦᱟᱸ ᱞᱤᱴᱤᱯᱟᱲᱟ ᱵᱤᱫᱷᱟᱱ ᱥᱚᱵᱷᱟ ᱨᱮᱭᱟᱜ ᱱᱚᱣᱟ ᱡᱟᱦᱟᱸ ᱨᱟᱸᱜᱟ ᱟᱹᱛᱩ ᱠᱷᱚᱱ ᱵᱟᱯᱤ, ᱟᱨ ᱤᱧ ᱥᱟᱶᱛᱮ ᱢᱮᱱᱟᱭᱟ ᱵᱤᱞᱟᱥ᱾ ᱱᱚᱝᱠᱟ ᱜᱮ ᱟᱨᱦᱚᱸ ᱟᱹᱰᱤᱜᱟᱱ ᱟᱹᱫᱤᱵᱟᱹᱥᱤ ᱴᱚᱴᱷᱟ ᱠᱚᱨᱮ ᱪᱮᱫ ᱞᱮᱠᱟᱱᱟᱜ ᱩᱛᱱᱟᱹᱣ ᱠᱟᱹᱢᱤ ᱦᱚᱨᱟ ᱦᱩᱭ ᱠᱟᱱᱟ, ᱥᱮ 5 ᱵᱚᱪᱷᱚᱨ ᱪᱮᱫ ᱞᱮᱠᱟ ᱥᱚᱨᱠᱟᱨ ᱱᱚᱰᱮ ᱟᱡᱟᱜ ᱡᱟᱦᱟᱸ ᱩᱛᱱᱟᱹᱣ ᱨᱮᱭᱟᱜ ᱠᱟᱹᱢᱤ ᱦᱚᱨᱟᱭ ᱠᱚᱨᱟᱣ ᱠᱟᱫᱟᱭ, ᱱᱚᱣᱟ ᱠᱚ ᱵᱟᱵᱚᱫ ᱛᱮ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱱᱚᱝᱠᱟ ᱜᱮ ᱟᱞᱮᱭᱟᱜ ᱱᱚᱣᱟ ᱴᱨᱟᱭᱤᱵᱽ ᱴᱤᱵᱷᱤ ᱪᱮᱱᱮᱞ ᱥᱟᱞᱟᱜ ᱡᱚᱲᱟᱣ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾